ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱤᱢᱠᱟ ᱥᱚᱨᱮᱱ ᱤᱭᱩᱴᱩᱵᱽ ᱪᱮᱱᱮᱞ ᱡᱚᱛᱚ ᱦᱚᱲ ᱥᱟᱹᱜᱩᱱ ᱫᱟᱨᱟᱢ ᱠᱮᱫ ᱯᱮᱭᱟᱹᱧ᱾ ᱵᱟᱡᱟᱨ ᱤᱧ ᱦᱮᱡ ᱞᱮᱱᱟ, ᱵᱟᱡᱟᱨ ᱨᱮ ᱪᱮᱫ ᱠᱚᱧ ᱥᱚᱣᱫᱟ ᱟᱠᱟᱫᱟ ᱛᱷᱚᱲᱟᱧ ᱧᱮᱞ ᱛᱟᱵᱚᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱞᱟᱭᱤᱠ ᱯᱮ᱾ ᱱᱚᱜᱼᱚᱭ ᱪᱮᱫ ᱠᱚᱧ ᱥᱚᱣᱫᱟ ᱟᱠᱟᱫᱟ, ᱟᱨᱤᱧ ᱪᱟᱞᱟᱜ ᱠᱟᱱᱟ ᱥᱟᱭᱠᱮᱞ ᱛᱮ᱾ ᱪᱟᱞᱟᱜ ᱡᱚᱠᱷᱚᱱ ᱵᱷᱤᱰᱤᱭᱳ ᱫᱚ ᱵᱟᱹᱧ ᱵᱮᱱᱟᱣ ᱫᱟᱲᱮᱭᱟᱜ ᱯᱮᱭᱟ᱾ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱪᱟᱞᱟᱣ ᱠᱟᱛᱮ ᱤᱧ ᱩᱫᱩᱜ ᱟᱯᱮᱭᱟ᱾ ᱟᱨ ᱛᱤᱦᱤᱧ ᱵᱟᱹᱵᱩ ᱟᱡ ᱜᱚᱜᱚ ᱪᱮᱫ ᱵᱮᱱᱟᱣ ᱛᱟᱵᱚᱱᱟ, ᱱᱟᱣᱟ ᱥᱟᱞ 2025 ᱵᱚᱞᱚᱭᱮᱱᱟ, ᱪᱮᱫ ᱠᱚᱭ ᱵᱮᱱᱟᱣ ᱛᱟᱵᱚᱱᱟᱭ ᱦᱟᱸᱜ, ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ ᱞᱟᱛᱟᱨ ᱨᱮ᱾ ᱯᱮᱭᱟᱨ ᱟᱥᱟ ᱠᱚᱢᱮᱱᱴ ᱛᱟᱵᱚᱱ ᱯᱮ 2025 ᱨᱮ᱾ ᱟᱨ ᱡᱚᱛᱚ ᱦᱚᱲᱤᱧ ᱵᱟᱲᱟᱭ ᱦᱚᱪᱚᱭᱮᱫ ᱵᱚᱱᱟ, ᱦᱮᱯᱤ ᱱᱤᱭᱩ ᱤᱭᱟᱨ, ᱱᱟᱣᱟ ᱵᱚᱪᱷᱚᱨ ᱥᱮᱴᱮᱨ ᱮᱱᱟ᱾ ᱟᱨ ᱡᱟᱫᱟ ᱥᱮ ᱡᱟᱫᱟ ᱵᱷᱤᱰᱤᱭᱳ ᱥᱮᱭᱟᱨ ᱯᱳᱥᱴ ᱛᱟᱵᱚᱱ ᱯᱮ ᱟᱨ ᱥᱟᱯᱳᱨᱴ ᱮᱢᱚᱜ ᱯᱮ, ᱡᱟᱛᱮ ᱠᱤ ᱢᱚᱡᱽ ᱛᱮ ᱵᱷᱤᱰᱤᱭᱳᱧ ᱵᱮᱱᱟᱣ ᱫᱟᱲᱮᱭᱟᱜ᱾ ᱟᱨ ᱢᱚᱡᱽ ᱛᱮ ᱥᱟᱯᱳᱨᱴ ᱤᱧ ᱯᱮ ᱡᱟᱫᱟ ᱥᱮ ᱡᱟᱫᱟ᱾ ᱱᱤᱭᱟᱹ ᱜᱮ ᱟᱯᱮ ᱠᱚᱴᱷᱮᱱ ᱤᱧ ᱱᱮᱦᱚᱨᱚᱜ ᱠᱟᱱᱟ᱾ ᱱᱚᱣᱟ ᱵᱟᱡᱟᱨ ᱛᱤᱧ ᱦᱮᱡ ᱱᱚᱜᱼᱚᱭ ᱪᱟᱞᱟᱣ ᱠᱟᱱᱟ ᱥᱟᱭᱠᱮᱞ ᱛᱮ᱾ ᱱᱚᱜᱼᱚᱭ ᱪᱟᱯᱯᱟᱞ ᱪᱟᱹᱴᱠᱤ ᱠᱟᱱ ᱛᱤᱧᱟᱹ᱾ ᱟᱨ ᱦᱚᱭ ᱫᱟᱭ ᱟᱹᱰᱤ ᱠᱟᱡᱟᱠ, ᱦᱟᱱᱮ ᱪᱮᱫ ᱞᱮᱠᱟ ᱥᱟᱠᱟᱢ ᱞᱟᱲᱟᱜ ᱠᱟᱱᱟ, ᱦᱟᱱᱮ ᱧᱮᱞ ᱯᱮ ᱢᱟᱫ ᱫᱟᱨᱮ ᱠᱚ, ᱟᱹᱰᱤ ᱠᱟᱡᱟᱠ ᱥᱟᱠᱟᱢ ᱞᱟᱲᱟᱜ ᱠᱟᱱᱟ᱾ ᱤᱧ ᱫᱚ ᱢᱟᱨᱠᱮᱴ ᱤᱧ ᱦᱮᱡ ᱞᱮᱱᱟ᱾ ᱦᱤᱡᱩᱜ ᱡᱚᱠᱷᱚᱱ ᱵᱟᱹᱧ ᱵᱮᱱᱟᱣ ᱫᱟᱲᱮᱭᱟᱫᱟ, ᱩᱫᱩᱜ ᱯᱮᱭᱟᱹᱧ ᱦᱟᱸᱜ ᱪᱟᱞᱟᱣ ᱠᱟᱛᱮ ᱪᱮᱫ ᱠᱚᱧ ᱦᱟᱛᱟᱣ ᱵᱟᱲᱟ ᱠᱮᱫᱟ ᱟᱨ ᱪᱮᱫ ᱠᱚ ᱵᱟᱹᱵᱩ ᱟᱡ ᱜᱚ ᱛᱮᱦᱮᱧ ᱫᱚᱭ ᱵᱮᱱᱟᱣ ᱛᱟᱵᱚᱱᱟᱭ, ᱱᱟᱣᱟ ᱥᱟᱞ ᱠᱟᱛᱷᱟᱭ ᱢᱟᱱᱟᱣᱟᱭ᱾ ᱚᱱᱟ ᱤᱭᱟᱹᱛᱮ ᱤᱧ ᱵᱟᱡᱟᱨᱤᱧ ᱦᱮᱡ ᱞᱮᱱᱟ, ᱨᱮᱭᱟᱲ ᱦᱚᱸ ᱨᱮᱭᱟᱲ᱾ ᱟᱨ ᱥᱟᱯᱳᱨᱴ ᱮᱢᱚᱜ ᱛᱟᱵᱚᱱ ᱯᱮ ᱡᱟᱫᱟ ᱥᱮ ᱡᱟᱫᱟ᱾ ᱟᱨ ᱵᱷᱤᱰᱤᱭᱳ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱢᱚᱡᱽ ᱢᱚᱡᱽ ᱠᱚᱢᱮᱱᱴ ᱛᱟᱵᱚᱱ ᱯᱮ᱾ ᱟᱨ ᱵᱷᱤᱰᱤᱭᱳ ᱥᱮᱭᱟᱨ ᱯᱳᱥᱴ ᱛᱟᱵᱚᱱ ᱯᱮ ᱡᱟᱫᱟ ᱥᱮ ᱡᱟᱫᱟ᱾ ᱱᱤᱭᱟᱹ ᱜᱮ ᱟᱯᱮ ᱠᱚᱴᱷᱮᱱ ᱱᱮᱦᱚᱨᱚᱜ ᱠᱷᱚᱡᱚᱜ ᱠᱟᱹᱱᱟᱹᱧ᱾ ᱚᱱᱟ ᱠᱚᱨᱮ ᱚᱠᱟ ᱞᱮᱠᱟ ᱧᱩᱛ ᱧᱮᱞᱚᱜ ᱠᱟᱱᱟ᱾ ᱟᱹᱰᱤ ᱠᱟᱡᱟᱠ ᱧᱩᱛ ᱧᱮᱞᱚᱜ ᱠᱟᱱᱟ᱾ ᱚᱱᱟᱜᱮ ᱟᱯᱮ ᱠᱚᱴᱷᱮᱱ ᱱᱮᱦᱚᱨᱚᱜ ᱠᱟᱱᱟ᱾ ᱱᱚᱜᱼᱚ ᱱᱚᱝᱠᱟ ᱧᱩᱛ ᱧᱮᱞ ᱫᱟᱯᱮ᱾ ᱟᱹᱞᱩ ᱠᱚᱠᱚ ᱫᱟᱜ ᱠᱟᱱᱟ, ᱟᱹᱞᱩ ᱠᱚᱠᱚ ᱫᱟᱜ ᱠᱟᱱᱟ᱾ ᱟᱨ ᱚᱱᱟ ᱠᱚᱨᱮ ᱵᱳᱰᱤᱝ ᱦᱚᱸᱜᱼᱚᱭ᱾ ᱟᱨ ᱱᱤᱛᱚᱜ ᱫᱚᱧ ᱢᱚᱦᱰᱟᱣ ᱠᱟᱱᱟ, ᱟᱹᱣᱨᱤᱧ ᱛᱤᱭᱳᱜᱟ ᱚᱲᱟᱜ ᱫᱚ᱾ ᱱᱚᱜᱼᱚᱭ ᱟᱨ 10-15 ᱢᱤᱱᱤᱴ ᱞᱟᱜᱟᱣ ᱤᱧᱟᱹ ᱛᱤᱭᱳᱜ ᱛᱮ᱾ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱦᱟᱸᱜ, ᱟᱹᱰᱤ ᱢᱚᱡᱟᱫᱟᱨ ᱦᱩᱭᱩᱜ ᱛᱟᱵᱚᱱᱟ᱾ ᱟᱨ ᱪᱮᱫ ᱠᱚᱧ ᱟᱹᱜᱩ ᱠᱟᱫᱟ ᱵᱟᱹᱵᱩ ᱟᱡ ᱜᱚ ᱛᱟᱹᱠᱤᱱ ᱞᱟᱹᱜᱤᱫ᱾ ᱪᱟᱞᱟᱣ ᱞᱮᱱᱟᱹᱧ ᱢᱟᱨᱠᱮᱴ ᱛᱮ, ᱟᱫᱚ ᱪᱮᱫ ᱠᱚᱧ ᱟᱹᱜᱩ ᱠᱟᱫᱟ ᱱᱚᱣᱟ ᱚᱸᱰᱮ ᱛᱤᱧ ᱡᱷᱚᱞᱟ ᱨᱮ᱾ ᱢᱟᱱᱮ 200 ᱴᱟᱠᱟ ᱠᱚ ᱮᱢᱟᱣᱫᱤᱧ ᱛᱟᱦᱮᱱᱟ ᱠᱤᱱ, ᱵᱟᱹᱵᱩ ᱟᱡ ᱜᱚ ᱛᱟᱹᱠᱤᱱ 200 ᱴᱟᱠᱟ ᱠᱤᱱ ᱮᱢᱟᱣᱫᱤᱧ ᱛᱟᱦᱮᱱᱟ᱾ ᱟᱨ ᱤᱧ ᱵᱟᱡᱟᱨ ᱟᱹᱜᱩ ᱠᱟᱜ ᱠᱤᱱᱟ ᱪᱮᱫ ᱠᱚ ᱦᱟᱸᱜ, ᱧᱮᱞ ᱛᱟᱵᱚᱱ ᱯᱮ ᱪᱮᱫ ᱠᱚᱧ ᱵᱟᱡᱟᱨ ᱟᱹᱜᱩ ᱠᱟᱫᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱦᱚᱸᱜᱼᱚ ᱱᱚᱝᱠᱟ ᱠᱩᱣᱟᱹᱥᱟᱣ ᱠᱟᱫᱟ ᱟᱞᱮ ᱥᱮᱫ, ᱦᱚᱸᱜᱼᱚ ᱱᱚᱝᱠᱟ ᱠᱩᱣᱟᱹᱥᱟᱣ ᱠᱟᱫᱟ ᱟᱞᱮ ᱥᱮᱫ᱾ ᱱᱚᱰᱮ ᱢᱳᱲ ᱨᱤᱧ ᱟᱹᱪᱩᱨ ᱮᱱᱟ, ᱱᱚᱰᱮ ᱧᱮᱞ ᱯᱮ ᱢᱳᱲ᱾ ᱤᱧ ᱢᱚᱦᱰᱟᱣ ᱠᱟᱱᱟ᱾ ᱴᱷᱤᱠ ᱜᱮ ᱦᱟᱸᱜ 2-3 ᱢᱤᱱᱤᱴ ᱞᱟᱜᱟᱣ ᱤᱧᱟᱹ ᱪᱟᱞᱟᱜ ᱛᱮ᱾ ᱜᱷᱚᱴᱲᱮᱭᱮᱱᱟᱹᱧ ᱱᱚᱰᱮ᱾ ᱱᱚᱰᱮ ᱫᱚ ᱦᱟᱹᱱᱠᱩ ᱢᱟᱲ ᱠᱚ ᱢᱮᱛᱟᱣ ᱠᱚᱣᱟ, ᱯᱟᱦᱟᱲᱤᱭᱟᱹ᱾ ᱩᱱᱠᱩ ᱠᱚ ᱯᱟᱴ ᱫᱟ ᱚᱸᱰᱮ ᱫᱚ᱾ ᱟᱡ ᱜᱮ ᱵᱮᱱᱟᱣ ᱠᱟᱫᱟ ᱥᱮ ᱵᱟᱭ ᱵᱮᱱᱟᱣ ᱠᱟᱫᱟ ᱱᱟᱣᱟ ᱵᱚᱪᱷᱚᱨ ᱨᱮᱱᱟᱜ ᱨᱮᱸᱜᱮᱡ ᱦᱚᱯᱚᱱ ᱢᱤᱫᱴᱮᱱ 200 ᱴᱟᱠᱟᱭ ᱮᱢᱟᱫᱤᱧᱟᱹ, 200 ᱴᱟᱠᱟ ᱛᱮ ᱱᱟᱣᱟ ᱥᱟᱞ ᱢᱟᱱᱟᱣᱟᱭ ᱠᱟᱛᱷᱟᱭ᱾ ᱧᱮᱞ ᱛᱟᱵᱚᱱ ᱯᱮ ᱪᱮᱫ ᱞᱮᱠᱟ 200 ᱴᱟᱠᱟ ᱛᱮ ᱢᱟᱱᱟᱣ ᱦᱩᱭᱩᱜ ᱠᱟᱱᱟ ᱱᱟᱣᱟ ᱥᱟᱞ᱾ ᱱᱚᱜᱼᱚᱭ ᱦᱟᱱᱮ ᱥᱮᱴᱮᱨᱱᱟ, ᱦᱟᱱᱮ ᱧᱮᱞ ᱧᱟᱢᱚᱜ ᱠᱟᱱᱟ ᱱᱟᱣᱟ ᱡᱟᱦᱟᱸ ᱥᱟᱨᱮ ᱢᱮᱱᱟᱜ ᱛᱟᱞᱮᱭᱟ ᱚᱲᱟᱜ ᱠᱚ᱾ ᱱᱚᱜᱼᱚ ᱱᱚᱝᱠᱟ ᱛᱮ ᱟᱞᱮ ᱫᱤᱥᱚᱢ ᱫᱚ ᱮᱠᱫᱚᱢ ᱟᱹᱞᱩ ᱟᱹᱞᱩ᱾ ᱱᱚᱜᱼᱚᱭ ᱟᱹᱞᱩ ᱟᱹᱞᱩ᱾ ᱦᱟᱱᱮ ᱚᱲᱟᱜ ᱧᱮᱞᱚᱜ ᱠᱟᱱ ᱛᱟᱞᱮᱭᱟ, ᱦᱟᱱᱮ ᱫᱟᱨᱮ ᱴᱷᱮᱡ, ᱱᱚᱣᱟ ᱥᱤᱫᱩ ᱨᱮ ᱧᱮᱞ ᱛᱟᱵᱚᱱ ᱯᱮ ᱛᱟᱞᱟᱨᱮ ᱦᱟᱱᱮ ᱚᱸᱰᱮ ᱪᱟᱞᱟᱜ ᱞᱟᱜᱟᱜᱼᱟ᱾ ᱱᱚᱜᱼᱚᱭ ᱤᱧ ᱢᱚᱦᱰᱟᱣ ᱟᱠᱟᱱ ᱜᱮᱭᱟ, ᱦᱟᱱᱮ ᱤᱧ ᱛᱤᱭᱳᱜ ᱠᱮᱫᱟ ᱦᱟᱸᱜ, ᱦᱟᱱᱟ ᱦᱟᱸᱰᱮ ᱠᱷᱟᱹᱞᱤ ᱛᱷᱟᱱ ᱧᱮᱞ ᱧᱟᱢᱚᱜ ᱠᱟᱱᱟ, ᱡᱮ ᱴᱤᱱ ᱚᱲᱟᱜ᱾ ᱢᱟ ᱛᱟᱦᱚᱞᱮ ᱥᱮᱴᱮᱨ ᱞᱮᱱ ᱜᱤᱧ, ᱩᱫᱩᱜ ᱟᱯᱮᱭᱟᱹᱧ ᱦᱟᱸᱜ ᱟᱨᱦᱚᱸ ᱪᱮᱫ ᱪᱮᱫ ᱤᱧ ᱟᱹᱜᱩ ᱠᱟᱫᱟ, ᱵᱟᱹᱧ ᱟᱹᱜᱩ ᱠᱟᱫᱟ᱾ ᱛᱟᱦᱚᱞᱮ ᱧᱮᱞ ᱛᱟᱵᱚᱱ ᱯᱮ, ᱱᱚᱜᱼᱚᱭ ᱴᱟᱢᱟᱴᱳᱞ᱾ ᱟᱹᱜᱩ ᱦᱟᱹᱱᱤ ᱢᱮᱨᱚᱢ ᱮᱢᱟ ᱠᱚᱣᱟ ᱦᱟᱸᱜ, ᱱᱩᱭ ᱵᱤᱫᱷᱩᱣᱟᱹ ᱫᱚ᱾ ᱢᱮᱨᱚᱢ ᱟᱫᱮᱨ ᱠᱚᱢ, ᱦᱮᱸ, ᱤᱧ ᱫᱚ ᱜᱟᱹᱭ ᱰᱟᱝᱨᱟ ᱟᱫᱮᱨ ᱠᱚ ᱥᱟᱱᱮᱫ ᱠᱚᱣᱟ ᱡᱟᱹᱱᱤᱡ᱾ ᱪᱮᱫ ᱞᱮᱠᱟ ᱨᱮᱭᱟᱲ ᱠᱟᱱᱟ? ᱢᱟ ᱩᱫᱽᱜᱟᱹᱣ ᱛᱚᱵᱮ᱾ ᱪᱟᱞᱟᱣ ᱠᱟᱱᱟ ᱠᱚ ᱡᱟᱹᱱᱤᱡ᱾ ᱤᱱᱟᱹ ᱠᱚᱨᱮ ᱢᱟ ᱫᱮ ᱫᱟᱲᱮᱭᱟᱜ ᱠᱟᱱᱟ᱾ ᱫᱮ ᱫᱟᱲᱮᱭᱟᱠᱚ ᱠᱟᱱᱟ ᱩᱱᱠᱩ᱾ ᱦᱚᱲ ᱫᱚ ᱦᱟᱥᱟ ᱠᱟᱱᱟ᱾ ᱱᱚᱜᱼᱚᱭ ᱛᱟᱭ ᱡᱚᱢᱟᱜ᱾ ᱪᱮᱫ ᱞᱮᱠᱟ ᱡᱚᱢ ᱫᱟᱭ, ᱠᱷᱟᱵᱟᱞ ᱠᱷᱟᱵᱟᱞᱮ ᱡᱚᱢ ᱫᱟᱭ᱾ ᱢᱮᱱᱟᱜᱼᱟ, ᱩᱫᱽᱜᱟᱹᱣ ᱪᱟᱞᱟᱣ ᱠᱟᱱᱟ᱾ ᱟᱫᱚ ᱟᱹᱞᱩ᱾ ᱚᱸᱰᱮ ᱪᱮᱫ ᱠᱚ ᱪᱤᱠᱟᱹᱭ ᱫᱟᱠᱤᱱ ᱱᱩᱠᱤᱱ? ᱦᱟᱱᱟ ᱢᱟᱢ ᱢᱮ, ᱢᱟᱢ ᱢᱮ, ᱢᱟᱢ ᱢᱮ, ᱢᱟᱢ ᱢᱮ, ᱢᱟᱢ ᱢᱮ᱾ ᱪᱮᱫ ᱠᱚ ᱠᱤᱱ ᱢᱮᱛᱟᱭ ᱫᱟ? ᱪᱮᱫ ᱢᱮᱛᱟᱭ ᱫᱟ? ᱦᱮᱸ? ᱪᱮᱫᱟᱜ? ᱪᱟᱣᱞᱤ ᱟᱛᱟ, ᱦᱟᱭ ᱨᱮ᱾ ᱪᱟᱣᱞᱤ ᱫᱚ ᱵᱟᱠᱚ ᱟᱛᱟᱭᱟ᱾ ᱱᱟᱥᱮᱱᱟᱜ ᱦᱚᱸ᱾ ᱧᱮᱞ ᱯᱮ, ᱪᱟᱣᱞᱤ ᱟᱛᱟᱭ ᱫᱟ᱾ ᱪᱟᱣᱞᱤ ᱠᱚ ᱚᱠᱚᱭᱴᱟᱜ ᱠᱚ ᱟᱛᱟᱭᱟ? ᱫᱤᱱᱟᱹᱢ ᱦᱤᱞᱳᱜ ᱤᱧ ᱟᱛᱟᱭ ᱫᱟ᱾ ᱫᱤᱱᱟᱹᱢ ᱦᱤᱞᱳᱜ ᱟᱛᱟ ᱟᱨ ᱵᱟᱝ ᱟᱛᱟ᱾ ᱦᱟᱱᱮ ᱢᱟᱢ, ᱦᱟᱱᱮ ᱢᱟᱢ, ᱦᱟᱱᱮ ᱢᱟᱢ, ᱦᱟᱱᱮ ᱢᱟᱢ ᱢᱮ, ᱢᱟᱢ ᱢᱮ᱾ ᱵᱳᱰ ᱢᱮ, ᱵᱳᱰ ᱢᱮ, ᱵᱳᱰ ᱢᱮ, ᱵᱳᱰ ᱢᱮ᱾ ᱪᱟ ᱫᱩᱞᱟᱭ ᱢᱮ ᱦᱟᱸᱜ᱾